ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱱᱚᱣᱟ ᱫᱚ ᱦᱟᱸᱜ ᱥᱚᱱᱰᱮ ᱛᱟᱞᱟ ᱵᱷᱤᱰᱤᱭᱳ ᱠᱟᱱᱟ᱾ ᱦᱳᱭ᱾ ᱟᱨ ᱛᱮᱦᱮᱧ ᱦᱟᱸᱜ ᱡᱚᱛᱚ ᱦᱚᱲ ᱞᱮ ᱡᱟᱣᱨᱟ ᱟᱠᱟᱱᱟ᱾ ᱵᱤᱴᱤ ᱦᱚᱸ ᱛᱮᱦᱮᱧ ᱢᱩᱰ ᱴᱷᱤᱠ ᱜᱮᱛᱟᱭᱟ, ᱯᱷᱨᱮᱥ ᱯᱷᱟᱨᱪᱟ ᱠᱟᱛᱮᱫ ᱦᱟᱸᱜ ᱮ ᱫᱩᱲᱩᱵ ᱟᱠᱟᱱᱟᱭ᱾ ᱛᱚ ᱫᱮᱞᱟ ᱛᱚᱵᱮ ᱚᱠᱛᱚ ᱵᱟᱝ ᱵᱤᱞᱚᱢ ᱠᱟᱛᱮᱫ ᱵᱚᱱ ᱮᱛᱚᱦᱚᱵ ᱞᱮᱜᱮ᱾ ᱥᱚᱱᱰᱮ ᱛᱟᱞᱟ᱾ ᱥᱚᱱᱰᱮ ᱛᱟᱞᱟ ᱪᱮᱫ ᱠᱚ ᱠᱚᱢᱮᱱᱴ ᱥᱮᱴᱮᱨ ᱟᱠᱟᱱᱟ᱾ ᱨᱟᱵᱟᱝ ᱵᱩᱡᱷᱟᱹᱜ ᱠᱟᱱᱟ, ᱚᱱᱟ ᱠᱷᱟᱹᱛᱤᱨ ᱯᱩᱨᱟᱹ ᱤᱧ ᱫᱚ ᱦᱟᱸᱜ ᱥᱩᱭᱮᱴᱟᱨ ᱠᱚᱧ ᱦᱚᱨᱚᱜ ᱠᱟᱜᱼᱟ, ᱡᱚᱛᱚ ᱦᱚᱲ ᱜᱮ ᱦᱟᱸᱜ ᱞᱮ ᱦᱚᱨᱚᱜ ᱠᱟᱜᱼᱟ᱾ ᱤᱧ ᱫᱚ ᱠᱟᱱᱴᱟ ᱠᱚ ᱡᱟᱢ ᱟᱠᱟᱱ ᱛᱤᱧᱟ, ᱢᱚᱴᱟ ᱡᱟᱦᱟᱸ ᱜᱚᱫ ᱟᱠᱟᱱ ᱜᱮ᱾ ᱱᱚᱰᱮ ᱦᱟᱸᱜ ᱵᱟᱦᱟᱢᱩᱱᱤ ᱴᱩᱰᱩ, ᱜᱩᱰ ᱤᱵᱷᱤᱱᱤᱝ ᱵᱮᱥ ᱫᱟ, ᱥᱟᱹᱜᱩᱱ ᱥᱤᱸᱜᱟᱹᱲ ᱮ ᱞᱟᱹᱭ ᱠᱮᱜᱼᱟᱭ ᱥᱟᱱᱛᱟᱲ ᱛᱮ᱾ ᱟᱹᱠᱤᱱ ᱫᱚ ᱥᱤᱸᱜᱟᱹᱲ ᱵᱮᱲᱟ ᱠᱤᱱ ᱧᱮᱞ ᱠᱮᱜᱼᱟ᱾ ᱥᱤᱸᱜᱟᱹᱲ ᱵᱮᱲᱟ ᱠᱤᱱ ᱧᱮᱞ ᱠᱮᱜᱼᱟ, ᱥᱟᱹᱜᱩᱱ ᱥᱤᱸᱜᱟᱹᱲ ᱠᱤᱱ ᱞᱟᱹᱭ ᱠᱮᱜᱼᱟ᱾ ᱱᱚᱰᱮ ᱤᱝᱞᱤᱥ ᱛᱮ ᱜᱩᱰ ᱤᱵᱷᱤᱱᱤᱝ ᱠᱤᱱ ᱞᱟᱹᱭ ᱠᱮᱜᱼᱟ᱾ ᱟᱪᱪᱷᱟ᱾ ᱛᱟᱯᱚᱨᱮ ᱦᱟᱸᱜ MS ᱵᱚᱭᱡᱽ, ᱟᱹᱰᱤ ᱱᱟᱯᱟᱭ ᱥᱚᱱᱰᱮ ᱛᱟᱞᱟ ᱫᱟᱫᱟ, God bless you family. ᱟᱨ ᱵᱤᱴᱤᱭᱟᱜ ᱟᱲᱟᱝ ᱟᱹᱰᱤ ᱱᱟᱯᱟᱭ᱾ ᱵᱤᱴᱤ, ᱟᱢᱟᱜ ᱟᱲᱟᱝ ᱟᱹᱰᱤ ᱱᱟᱯᱟᱭ ᱠᱚ ᱵᱩᱡᱷᱟᱹᱣ᱾ ᱞᱟᱹᱭ ᱢᱮ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ Thank you. Thank you. English ᱛᱮ thank you ᱠᱚ ᱢᱮᱛᱟᱜᱼᱟ᱾ Thank you. ᱞᱟᱹᱭ ᱢᱮ᱾ Thank you. ᱦᱳᱭ᱾ ᱟᱪᱪᱷᱟ, ᱡᱚᱥᱩ ᱢᱟᱨᱰᱤ, ᱱᱚᱰᱮ ᱜᱩᱰ ᱤᱵᱷᱤᱱᱤᱝ ᱵᱮᱥ ᱫᱟ, ᱥᱚ ᱥᱩᱭᱤᱴ ᱵᱟᱹᱵᱩ ᱟᱨ ᱵᱤᱴᱤ, ᱵᱷᱮᱨᱤ ᱱᱟᱭᱤᱥ ᱥᱚᱱᱰᱮ ᱛᱮᱞᱟ ᱵᱷᱤᱰᱤᱭᱳ᱾ ᱜᱩᱰ ᱤᱵᱷᱤᱱᱤᱝ᱾ ᱱᱩᱠᱤᱱ ᱦᱚᱸ ᱥᱤᱸᱜᱟᱹᱲ ᱵᱮᱲᱟ ᱨᱮ ᱫᱩᱞᱟᱹᱲ ᱜᱟᱛᱮ ᱟᱢ ᱫᱚ ᱚᱠᱟᱨᱮ? ᱥᱤᱸᱜᱟᱹᱲ ᱵᱮᱲᱟ ᱜᱮᱠᱤᱱ ᱧᱮᱞ ᱠᱮᱜᱼᱟ ᱱᱩᱠᱤᱱ ᱦᱚᱸ᱾ ᱟᱹᱰᱤ ᱟᱹᱰᱤ ᱥᱟᱨᱦᱟᱣ, ᱡᱮᱦᱮᱛᱩ ᱥᱤᱸᱜᱟᱹᱲ ᱵᱮᱲᱟ ᱨᱮᱦᱚᱸ ᱵᱤᱱ ᱧᱮᱞ ᱠᱟᱜᱼᱟ᱾ ᱦᱳᱭ, ᱟᱹᱰᱤ ᱟᱹᱰᱤ ᱥᱟᱨᱦᱟᱣ᱾ ᱮᱢ ᱢᱩᱨᱢᱩ, ᱜᱩᱰ ᱤᱵᱷᱤᱱᱤᱝ ᱚᱞ ᱥᱚᱱᱰᱮ ᱛᱮᱞᱟ᱾ ᱟᱹᱰᱤ ᱱᱟᱯᱟᱭ ᱜᱮ, ᱵᱤᱴᱤ ᱞᱮᱠᱟ ᱵᱟᱹᱵᱩ ᱦᱚᱸ ᱟᱹᱰᱤ ᱠᱤᱭᱩᱴ ᱜᱮᱭᱟᱭ᱾ ᱟᱨ ᱟᱹᱛᱩ ᱵᱟᱹᱦᱩ ᱠᱩᱲᱤ ᱠᱟᱛᱷᱟ ᱵᱷᱤᱰᱤᱭᱳ ᱨᱮ ᱢᱤᱞᱚᱱ ᱛᱤᱠᱤᱱ ᱦᱮᱡ ᱮᱱᱟ ᱠᱤᱱ, ᱟᱹᱰᱤ ᱠᱩᱥᱤᱧ ᱵᱩᱡᱷᱟᱹᱣ ᱠᱮᱜᱼᱟ᱾ ᱮᱢ ᱢᱩᱨᱢᱩ ᱛᱤᱠᱤᱱ ᱟᱨ ᱱᱩᱠᱤᱱ ᱜᱮ ᱯᱟᱞᱮ ᱢᱤᱞᱚᱱ ᱛᱤᱠᱤᱱ ᱠᱤᱱ ᱠᱷᱚᱡᱽ ᱞᱮᱫ ᱠᱤᱱᱟ᱾ ᱦᱳᱭ, ᱦᱳᱭ᱾ ᱩᱱᱠᱤᱱ ᱥᱮᱴᱮᱨ ᱮᱱᱟ ᱠᱤᱱ᱾ ᱟᱨ ᱟᱹᱰᱤ ᱵᱷᱟᱹᱜᱤ ᱯᱮ ᱠᱩᱥᱤ ᱠᱟᱣᱜᱼᱟ ᱚᱱᱟ ᱡᱟᱦᱟᱸ ᱵᱷᱤᱰᱤᱭᱳ ᱟᱲᱟᱜ ᱦᱩᱭ ᱞᱮᱱᱟ ᱟᱹᱛᱩ ᱵᱟᱹᱦᱩ ᱠᱩᱲᱤ, ᱚᱱᱟ᱾ ᱟᱹᱰᱤ ᱟᱹᱰᱤ ᱥᱟᱨᱦᱟᱣ᱾ ᱚᱱᱟ ᱢᱟ ᱦᱟᱸᱜ ᱨᱮᱜᱩᱞᱟᱨ ᱢᱟ ᱵᱟᱝ ᱦᱤᱡᱩᱜᱼᱟ, ᱚᱱᱟ ᱚᱱᱠᱟ ᱜᱮ ᱦᱟᱸᱜ ᱛᱟᱞᱟ ᱛᱟᱞᱟ ᱨᱮ ᱦᱤᱡᱩᱜᱼᱟ᱾ ᱟᱪᱪᱷᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱨᱟᱢᱚᱠᱨᱤᱥᱱᱚ ᱵᱮᱥᱨᱟ, ᱱᱚᱰᱮ ᱟᱹᱰᱤ ᱱᱟᱯᱟᱭ ᱜᱮ ᱵᱟᱦᱟᱫᱩᱨ ᱯᱚᱨᱤᱵᱟᱨ, ᱟᱹᱰᱤ ᱟᱹᱰᱤ ᱥᱟᱨᱦᱟᱣ᱾ ᱯᱚᱨᱤᱵᱟᱨ ᱢᱮᱱᱫᱚ ᱯᱩᱨᱟᱹ ᱯᱷᱮᱢᱤᱞᱤ, ᱯᱷᱮᱢᱤᱞᱤ ᱠᱟᱛᱷᱟ ᱱᱩᱠᱤᱱ ᱠᱤᱱ ᱨᱟᱠᱟᱵ ᱠᱮᱜᱼᱟ, ᱯᱚᱨᱤᱵᱟᱨ᱾ ᱛᱚ ᱯᱚᱨᱤᱵᱟᱨ ᱞᱟᱹᱭ ᱞᱮᱠᱷᱟᱱ ᱦᱟᱸᱜ ᱟᱞᱮ ᱱᱤᱛᱚᱜ ᱱᱤᱛ ᱠᱟᱨ ᱵᱚᱨᱛᱚᱢᱟᱱ ᱯᱚᱨᱤᱵᱟᱨ ᱫᱚ ᱱᱩᱠᱩ ᱯᱩᱱ ᱦᱚᱲ ᱦᱟᱸᱜ ᱢᱮᱱᱟᱜ ᱞᱮᱭᱟ, ᱵᱟᱹᱵᱩ, ᱵᱤᱴᱤ, ᱟᱹᱞᱤᱧ ᱵᱟᱨ ᱦᱚᱲ᱾ ᱟᱪᱪᱷᱟ, ᱨᱟᱢᱫᱟᱥ ᱦᱮᱢᱵᱨᱚᱢ, ᱥᱟᱹᱜᱩᱱ ᱡᱚᱦᱟᱨ ᱫᱟᱫᱟ ᱦᱤᱞᱤ ᱟᱨ ᱵᱤᱴᱤ ᱵᱟᱹᱵᱩ, ᱥᱟᱹᱜᱩᱱ ᱟᱹᱭᱩᱵ, ᱥᱟᱹᱜᱩᱱ ᱟᱹᱭᱩᱵ ᱠᱤᱱ ᱞᱟᱹᱭ ᱠᱮᱜᱼᱟ᱾ ᱱᱩᱠᱤᱱ ᱫᱚ ᱟᱹᱭᱩᱵ ᱠᱚ ᱥᱮᱫ ᱠᱤᱱ ᱧᱮᱞ ᱠᱮᱜᱼᱟ, ᱛᱚᱵᱮ ᱚᱱᱟ ᱠᱷᱟᱹᱛᱤᱨ ᱦᱟᱸᱜ ᱥᱟᱹᱜᱩᱱ ᱟᱹᱭᱩᱵ ᱠᱤᱱ ᱞᱟᱹᱭ ᱠᱮᱜᱼᱟ᱾ ᱟᱹᱰᱤ ᱟᱹᱰᱤ ᱥᱟᱨᱦᱟᱣ᱾ ᱨᱟᱢᱫᱟᱥ ᱦᱮᱢᱵᱨᱚᱢ, ᱥᱟᱹᱜᱩᱱ ᱡᱚᱦᱟᱨ᱾ ᱱᱚᱣᱟ ᱪᱟᱵᱟᱭᱮᱱᱟ᱾ ᱟᱪᱪᱷᱟ, ᱥᱤᱵᱞᱟᱞ ᱦᱮᱢᱵᱨᱚᱢ, ᱡᱟᱢᱛᱟᱲᱟ ᱡᱷᱟᱲᱠᱷᱚᱸᱰ ᱟᱹᱛᱩ ᱵᱚᱨᱥᱟᱠᱩᱸᱰ ᱵᱟᱦᱟᱫᱩᱨ ᱫᱟ, ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱱᱩᱠᱤᱱ ᱨᱮᱜᱩᱞᱟᱨ ᱠᱟᱥᱴᱚᱢᱟᱨ᱾ ᱟᱪᱪᱷᱟ, ᱥᱚᱨᱮᱱ ᱥᱤᱠᱟᱹᱨᱤᱭᱟᱹ, ᱥᱟᱹᱜᱩᱱ ᱧᱤᱫᱟᱹ ᱵᱮᱥ ᱫᱟ, ᱟᱱᱫᱷᱨᱚ ᱯᱨᱚᱫᱮᱥ ᱠᱷᱚᱱ ᱛᱟᱞᱟ ᱧᱤᱫᱟᱹ ᱠᱤᱱ ᱧᱮᱞ ᱠᱮᱜᱼᱟ᱾ ᱛᱟᱞᱟ ᱧᱤᱫᱟᱹ? ᱛᱟᱞᱟ ᱧᱤᱫᱟᱹ᱾ ᱮ ᱵᱟᱯ ᱨᱮ᱾ ᱤᱧ ᱫᱚ ᱢᱤᱱᱟᱹᱧᱟ ᱛᱟᱢᱤᱞᱱᱟᱰᱩ ᱠᱟᱹᱢᱤ ᱨᱮ, ᱚᱱᱮ ᱵᱟᱠᱚ ᱞᱟᱹᱭᱟ ᱦᱮᱨᱟᱞ ᱛᱤᱧᱮ ᱪᱟᱞᱟᱣ ᱟᱠᱟᱱ ᱛᱟᱢᱤᱞᱱᱟᱰᱩ ᱠᱟᱹᱢᱤ ᱛᱮ᱾ ᱚᱱᱮ ᱚᱱᱟ ᱠᱷᱟᱹᱛᱤᱨ ᱱᱩᱠᱩ ᱫᱚ ᱛᱟᱢᱤᱞᱱᱟᱰᱩ ᱨᱮ ᱢᱮᱱᱟᱜ ᱠᱚᱣᱟ᱾ ᱛᱚ ᱚᱱᱟ ᱠᱷᱟᱹᱛᱤᱨ ᱛᱟᱞᱟ ᱧᱤᱫᱟᱹ ᱰᱤᱭᱩᱴᱤ ᱪᱟᱵᱟ ᱠᱟᱛᱮ ᱠᱚ ᱧᱮᱞ ᱠᱟᱜᱼᱟ᱾ ᱡᱟᱹᱦᱩ, ᱡᱟᱹᱦᱩ ᱠᱚ ᱧᱮᱞ ᱠᱟᱜᱼᱟ, ᱛᱟᱞᱟ ᱧᱤᱫᱟᱹ ᱦᱩᱭᱮᱱ ᱠᱤ ᱡᱟᱹᱯᱤᱫ ᱮᱵᱷᱮᱱ ᱠᱟᱛᱮ ᱛᱤᱱ ᱡᱚᱠᱷᱟᱜ ᱫᱟᱜ ᱡᱚᱢ ᱠᱚᱯᱮ ᱥᱮᱱᱚᱜᱼᱟ, ᱩᱱ ᱡᱚᱠᱷᱟᱜ ᱨᱮᱦᱚᱸ ᱧᱮᱞ ᱯᱮ᱾ ᱧᱮᱞ ᱯᱮ, ᱦᱳᱭ᱾ ᱥᱮ ᱵᱟᱝᱟ? ᱩᱱ ᱡᱚᱠᱷᱟᱜ ᱨᱮᱦᱚᱸ ᱠᱚᱢᱮᱱᱴ ᱯᱮ, ᱠᱚᱢᱮᱱᱴ ᱫᱚ ᱥᱮᱴᱮᱨᱚᱜ ᱜᱮᱭᱟ᱾ ᱟᱢ ᱤᱡ ᱡᱚᱢ ᱛᱩᱞᱩᱡ ᱮᱢ ᱠᱚᱢᱮᱱᱴ ᱠᱷᱟᱱ, ᱫᱟᱜ ᱡᱚᱢ ᱛᱩᱞᱩᱡ ᱮᱢ ᱠᱚᱢᱮᱱᱴ, ᱠᱚᱢᱮᱱᱴ ᱫᱚ ᱥᱮᱴᱮᱨᱚᱜ ᱜᱮᱭᱟ᱾ ᱟᱨ ᱤᱧ ᱫᱚᱧ ᱯᱟᱲᱦᱟᱣ ᱛᱤᱭᱳᱜ ᱜᱮᱭᱟ ᱡᱟᱦᱟᱸ ᱛᱤᱥ᱾ ᱥᱚᱨᱮᱱ ᱥᱤᱠᱟᱹᱨᱤᱭᱟᱹ, ᱥᱟᱹᱜᱩᱱ ᱧᱤᱫᱟᱹ ᱵᱮᱥ ᱫᱟ, ᱟᱱᱫᱷᱨᱚ ᱯᱨᱚᱫᱮᱥ᱾ ᱟᱪᱪᱷᱟ, ᱱᱩᱠᱤᱱ ᱦᱟᱸᱜ ᱥᱟᱹᱜᱩᱱ ᱧᱤᱫᱟᱹ᱾ ᱪᱷᱤᱛᱟᱹ ᱥᱚᱨᱮᱱ, ᱫᱟᱫᱟ ᱦᱤᱞᱤ ᱡᱚᱦᱟᱨ ᱜᱮ, ᱵᱟᱹᱵᱩ ᱫᱚ ᱪᱮᱫ ᱯᱮ ᱧᱩᱛᱩᱢ ᱠᱮᱫᱮᱭᱟ ᱞᱟᱹᱭ ᱵᱤᱱ᱾ ᱧᱩᱛᱩᱢ ᱫᱚ ᱦᱟᱸᱜ ᱢᱤᱫᱴᱟᱝ ᱟᱞᱮ, ᱢᱟᱱᱮ, ᱪᱮᱫ ᱤᱧ ᱞᱟᱹᱭᱟ, ᱟᱞᱮ ᱚᱲᱟᱜ ᱨᱮᱱ ᱜᱮ, ᱚᱲᱟᱜ ᱨᱮᱱ ᱦᱚᱲᱟᱜ ᱧᱩᱛᱩᱢ ᱜᱮ, ᱢᱟᱱᱮ, ᱚᱠᱚᱭ ᱠᱚ ᱦᱟᱸᱜ ᱠᱚ ᱵᱚᱸᱜᱟ ᱛᱟᱞᱟ ᱟᱠᱟᱱᱟ, ᱩᱱᱠᱩᱣᱟᱜ ᱧᱩᱛᱩᱢ ᱜᱮ ᱦᱟᱸᱜ ᱫᱚᱦᱚ ᱦᱩᱭ ᱟᱠᱟᱱᱟ᱾ ᱟᱨ ᱚᱠᱟ ᱢᱤᱫᱴᱟᱝ, ᱚᱠᱟ ᱡᱮ ᱦᱟᱸᱜ ᱯᱷᱤᱠᱥ ᱦᱩᱭᱩᱜᱼᱟ᱾ ᱯᱷᱤᱠᱥ, ᱵᱟᱝ, ᱢᱤᱫᱴᱟᱝ ᱯᱷᱤᱠᱥ ᱦᱩᱭ ᱟᱠᱟᱱᱟ, ᱚᱱᱟ ᱫᱚ ᱠᱚᱢᱮᱱᱴ ᱛᱟᱞᱟᱨᱮ ᱟᱹᱞᱤᱧ ᱵᱟᱨ ᱦᱚᱲᱟᱜ ᱧᱩᱛᱩᱢ ᱢᱮᱥᱟ ᱠᱟᱛᱮ, ᱚᱱᱟ ᱧᱩᱛᱩᱢ, ᱚᱱᱟ ᱟᱹᱣᱨᱤ ᱨᱤᱵᱷᱤᱞ ᱦᱩᱭᱩᱜᱼᱟ, ᱵᱟᱨᱛᱷ ᱥᱟᱨᱴᱤᱯᱷᱤᱠᱮᱴ ᱦᱮᱡ ᱞᱮᱱ ᱜᱮ, ᱤᱱᱟᱹ ᱯᱚᱨᱮ ᱦᱟᱸᱜ ᱨᱤᱵᱷᱤᱞ ᱦᱩᱭᱩᱜᱼᱟ᱾ ᱚᱱᱟ ᱪᱮᱫ ᱛᱟᱨ ᱦᱟᱸᱜ ᱠᱚ ᱚᱞ ᱜᱚᱫ ᱠᱟᱜᱼᱟ, ᱵᱟᱨᱛᱷ ᱥᱟᱨᱴᱤᱯᱷᱤᱠᱮᱴ ᱟᱨᱦᱚᱸ ᱵᱚᱫᱚᱞ ᱵᱟᱝ ᱜᱟᱱᱚᱜᱼᱟ᱾ ᱟᱪᱪᱷᱟ, ᱢᱚᱧᱡᱩᱨᱤ ᱢᱤᱞᱚᱱ, ᱵᱤᱴᱤ ᱫᱚ ᱦᱟᱨᱟ ᱠᱟᱛᱮ ᱴᱨᱟᱰᱤᱥᱚᱱᱟᱞ ᱦᱚᱨᱚᱜ ᱵᱟᱸᱫᱮ ᱜᱮ ᱮᱢᱟᱭ ᱵᱤᱱ, ᱫᱤᱠᱩ ᱞᱮᱠᱟᱱ ᱡᱤᱱᱥ ᱯᱮᱱᱴ ᱫᱚ ᱵᱟᱝ᱾ ᱢᱚᱧᱡᱩᱨᱤ ᱢᱤᱞᱚᱱ, ᱵᱤᱴᱤ ᱫᱚ ᱦᱟᱨᱟ ᱠᱟᱛᱮ ᱠᱟᱛᱷᱟ ᱠᱤᱱ ᱞᱟᱹᱭ ᱠᱮᱜᱼᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱫᱚ ᱚᱱᱟ ᱫᱚ ᱦᱟᱸᱜ ᱴᱨᱟᱰᱤᱥᱚᱱᱟᱞ ᱦᱚᱨᱚᱜ ᱵᱟᱸᱫᱮ ᱚᱠᱟ, ᱚᱱᱟ ᱢᱟ ᱦᱟᱸᱜ ᱫᱤᱱ ᱢᱟ ᱵᱟᱝ ᱜᱟᱱᱚᱜᱼᱟ ᱥᱮ᱾ ᱥᱠᱩᱞ ᱮ ᱪᱟᱞᱟᱣ ᱠᱚᱜᱼᱟ, ᱚᱸᱰᱮ ᱢᱟ ᱵᱟᱸᱫᱮ ᱠᱟᱛᱮ ᱢᱟ ᱵᱟᱭ ᱪᱟᱞᱟᱜᱼᱟ᱾ ᱵᱟᱭ ᱪᱟᱞᱟᱜᱼᱟ᱾ ᱟᱪᱪᱷᱟ, ᱠᱚᱞᱮᱡᱽ ᱮ ᱪᱟᱞᱟᱜᱼᱟ, ᱚᱱᱟ ᱠᱚ ᱦᱟᱸᱜ ᱵᱟᱸᱫᱮ, ᱚᱱᱟ ᱠᱚᱨᱮ ᱢᱟ ᱤᱭᱩᱱᱤᱯᱷᱚᱨᱢ ᱛᱟᱦᱮᱱᱟ᱾ ᱵᱟᱫ ᱵᱟᱹᱠᱤ ᱚᱠᱟ ᱠᱟᱛᱷᱟ, ᱚᱱᱟ ᱫᱚ ᱦᱟᱸᱜ ᱴᱨᱟᱰᱤᱥᱚᱱᱟᱞ, ᱚᱱᱟ ᱢᱟ ᱛᱟᱦᱮᱱ ᱜᱮᱭᱟ᱾ ᱟᱨ ᱱᱤᱛ ᱦᱚᱸ ᱢᱤᱫᱴᱮᱱ ᱦᱮᱱᱟᱜ ᱛᱟᱭᱟ ᱥᱟᱹᱲᱤ᱾ ᱱᱤᱛ ᱦᱚᱸ ᱢᱤᱫᱴᱮᱱ ᱥᱟᱹᱲᱤ ᱞᱤᱧ ᱠᱤᱨᱤᱧ ᱠᱟᱣᱫᱮᱭᱟ, ᱯᱩᱨᱟᱹ ᱢᱮᱪᱤᱝ ᱥᱟᱹᱲᱤ᱾ ᱯᱟᱹᱧᱪᱤ᱾ ᱚᱱᱟ ᱫᱚ ᱯᱟᱹᱧᱪᱤ ᱥᱟᱹᱲᱤ, ᱚᱱᱟ ᱫᱚ ᱥᱤᱞᱟᱹᱭ ᱵᱚᱨᱟᱛᱟᱜ ᱵᱟᱥᱮ? ᱥᱤᱞᱟᱹᱭ ᱵᱚᱨᱟᱛᱟᱜ ᱢᱮᱱᱟᱜ ᱛᱟᱭᱟ ᱢᱤᱫᱴᱮᱱ᱾ ᱢᱚᱧᱡᱩᱨᱤ ᱢᱤᱞᱚᱱ, ᱟᱹᱰᱤ ᱟᱹᱰᱤ ᱥᱟᱨᱦᱟᱣ᱾ ᱨᱚᱢᱮᱥ ᱴᱩᱰᱩ ᱚᱯᱷᱤᱥᱤᱭᱟᱞ, ᱫᱟᱫᱟ ᱟᱢᱟᱜ ᱤᱭᱩᱴᱩᱵᱽ ᱤᱱᱠᱟᱢ ᱞᱟᱹᱭ ᱢᱮ᱾ ᱤᱱᱠᱟᱢ ᱱᱩᱠᱤᱱ ᱵᱟᱰᱟᱭ ᱥᱟᱱᱟᱭᱮᱫ ᱠᱤᱱᱟ᱾ ᱟᱫᱚ ᱤᱱᱠᱟᱢ ᱫᱚ ᱡᱟᱦᱟᱸ ᱛᱤᱱᱟᱹᱜ ᱤᱭᱩᱴᱩᱵᱟᱨ ᱢᱮᱱᱟᱜ ᱠᱚᱣᱟ, ᱤᱱᱠᱟᱢ ᱫᱚ ᱵᱷᱟᱹᱜᱤ ᱴᱷᱤᱠ ᱠᱚ ᱵᱟᱰᱟᱭᱟ᱾ ᱤᱭᱩᱴᱩᱵᱽ ᱨᱮᱫᱚ ᱯᱷᱤᱠᱥ ᱤᱱᱠᱟᱢ ᱫᱚ ᱵᱟᱹᱱᱩᱜᱼᱟ᱾ ᱯᱷᱤᱠᱥ ᱤᱱᱠᱟᱢ ᱫᱚ ᱵᱟᱹᱱᱩᱜᱼᱟ᱾ ᱟᱨ ᱟᱹᱞᱤᱧᱟᱜ ᱦᱚᱸ ᱡᱩᱫᱤ ᱯᱨᱚᱛᱤ ᱢᱟᱥ ᱢᱤᱫᱴᱟᱝ ᱥᱮᱞᱟᱨᱤ ᱜᱮ ᱦᱮᱡ ᱠᱚᱜᱼᱟ, ᱫᱷᱚᱨᱟ ᱡᱚ, ᱢᱟᱱᱮ 10,000 ᱠᱷᱟᱱ 10,000, 20,000 ᱠᱷᱟᱱ 20,000, 30,000 ᱠᱷᱟᱱ 30,000, 40 ᱠᱷᱟᱱ 40, 50 ᱠᱷᱟᱱ 50, ᱱᱚᱝᱠᱟ ᱡᱩᱫᱤ ᱠᱚᱱᱴᱤᱱᱤᱭᱩ ᱪᱟᱹᱞᱩ ᱠᱚᱜᱼᱟ, ᱛᱚᱵᱮ ᱫᱚ ᱚᱱᱟ ᱫᱚ ᱯᱷᱤᱠᱥ ᱮᱢ ᱞᱟᱹᱭᱟ᱾ ᱱᱚᱣᱟ ᱢᱟ ᱚᱠᱟ ᱡᱚᱠᱷᱟᱜ ᱵᱟᱠᱚ ᱧᱮᱞᱮᱜᱼᱟ, ᱛᱟᱞᱟᱨᱮ ᱵᱟᱠᱚ ᱧᱮᱞᱟ, ᱵᱟᱹᱵᱩ ᱦᱩᱭ ᱡᱚᱠᱷᱟᱜ ᱚᱱᱠᱟ ᱵᱷᱤᱰᱤᱭᱳ ᱠᱚ, ᱵᱷᱟᱹᱜᱤ ᱵᱷᱟᱹᱜᱤ ᱵᱷᱤᱰᱤᱭᱳ ᱠᱚ ᱵᱟᱝ ᱟᱲᱟᱜ ᱦᱩᱭ ᱞᱮᱱᱟ, ᱛᱟᱞᱟᱨᱮ ᱵᱟᱠᱚ ᱧᱮᱞᱟ, ᱰᱟᱣᱩᱱ ᱪᱟᱵᱟᱭᱮᱱᱟ ᱞᱟᱛᱟᱨ ᱛᱮ, ᱢᱟᱱᱮ $100 ᱫᱷᱟᱹᱵᱤᱡ ᱦᱚᱸ ᱥᱮᱴᱮᱨ ᱮᱱᱟ᱾ ᱟᱪᱪᱷᱟ, ᱛᱤᱱ ᱡᱚᱠᱷᱟᱜ ᱠᱚ ᱧᱮᱞ ᱤᱫᱤ ᱠᱮᱜᱼᱟ, ᱟᱹᱛᱩ ᱵᱟᱹᱦᱩ ᱠᱩᱲᱤ ᱠᱚ ᱚᱱᱟ ᱠᱚᱠᱚ ᱧᱮᱞ ᱠᱮᱜᱼᱟ, ᱚᱠᱟ ᱴᱟᱭᱤᱢ ᱨᱮ ᱟᱲᱟᱜ ᱵᱟᱲᱟ ᱦᱩᱭᱱᱟ, ᱩᱱ ᱡᱚᱠᱷᱟᱜ ᱟᱨᱦᱚᱸ ᱨᱟᱠᱟᱵ ᱤᱫᱤᱭᱮᱱᱟ ᱦᱟᱱᱛᱮ ᱢᱟᱲᱟᱝ ᱥᱮᱫ᱾ ᱛᱚ ᱢᱟᱲᱟᱝ ᱥᱮᱫ ᱨᱟᱠᱟᱵᱚᱜ ᱠᱟᱱ ᱜᱮᱭᱟ ᱢᱤᱢᱤᱫ ᱫᱷᱟᱣ, ᱢᱤᱢᱤᱫ ᱫᱷᱟᱣ ᱱᱚᱝᱠᱟᱜ ᱠᱟᱱᱟ ᱟᱹᱞᱤᱧᱟᱜ, ᱟᱹᱞᱤᱧ ᱢᱟ ᱢᱚᱬᱮ ᱛᱩᱨᱩᱭ ᱜᱚᱴᱟᱝ ᱪᱮᱱᱮᱞ, ᱢᱤᱢᱤᱫ ᱫᱷᱟᱣ ᱚᱠᱟ ᱚᱠᱟ ᱴᱟᱭᱤᱢ ᱨᱮ ᱛᱚ ᱡᱷᱚᱛᱚ ᱪᱮᱱᱮᱞ ᱨᱮᱱᱟᱜ ᱯᱩᱭᱥᱟᱹ ᱦᱤᱡᱩᱜ ᱠᱟᱱ ᱠᱷᱟᱱ ᱠᱷᱩᱵ ᱠᱤᱥᱟᱹᱬ ᱞᱤᱧ ᱢᱚᱱᱮ᱾ ᱦᱳᱭ, ᱥᱟᱹᱨᱤᱜᱮ, ᱥᱟᱹᱨᱤ ᱠᱟᱛᱷᱟ, ᱱᱚᱣᱟ ᱫᱚ ᱮᱲᱮ ᱠᱟᱛᱷᱟ ᱫᱚ ᱵᱟᱝ᱾ ᱡᱷᱚᱛᱚ ᱪᱮᱱᱮᱞ ᱠᱷᱚᱱ ᱢᱤᱢᱤᱫ ᱫᱷᱟᱣ ᱡᱟᱣᱨᱟ ᱡᱟᱣᱨᱟ ᱛᱮ 5, 10, 5, 10, ᱱᱚᱣᱟ ᱢᱟᱥ ᱨᱮ $10, ᱦᱟᱱᱟ ᱢᱟᱥ ᱨᱮ $10, ᱦᱟᱱᱟ ᱢᱟᱥ ᱨᱮ $10, ᱚᱱᱠᱟ ᱚᱱᱠᱟᱛᱮ ᱚᱠᱟ ᱢᱟᱥᱮ ᱛᱟᱨ $100, ᱢᱟᱱᱮ ᱚᱸᱰᱮ ᱠᱷᱚᱱ 8,000᱾ ᱟᱨᱦᱚᱸ ᱚᱱᱠᱟᱜᱮ ᱚᱠᱟ ᱚᱠᱟ ᱛᱟᱨ ᱚᱠᱟ ᱢᱟᱥ ᱨᱮ $100, ᱚᱱᱠᱟᱜᱮ ᱟᱨᱦᱚᱸ $90 ᱜᱟᱱ, ᱢᱟᱱᱮ $90 ᱜᱟᱱ ᱥᱮᱴᱮᱨᱚᱜ ᱠᱷᱟᱱ ᱢᱟ ᱵᱟᱝ ᱦᱤᱡᱩᱜᱼᱟ᱾ ᱫᱩᱥᱨᱟᱹ ᱢᱟᱥ ᱡᱟᱦᱟᱸ ᱜᱮ ᱡᱟᱣᱨᱟ ᱵᱟᱲᱟᱛᱮ ᱚᱱᱟ $150 ᱜᱟᱱ ᱦᱤᱡᱩᱜᱼᱟ᱾ ᱛᱚ 150, 150 ᱵᱟᱨᱭᱟ ᱪᱮᱱᱮᱞ ᱡᱩᱫᱤ ᱢᱮᱥᱟᱜ ᱠᱟᱱᱟ, $300᱾ $300, ᱛᱟᱨ ᱢᱟᱱᱮ ᱛᱤᱱᱟᱹᱜ ᱦᱩᱭᱱᱟ? 300 ᱠᱷᱟᱱ ᱫᱚ 80 ᱴᱟᱠᱟ ᱠᱟᱛᱮ ᱛᱟᱦᱮᱸ ᱠᱟᱱᱟ, ᱟᱨ 24,000 ᱴᱟᱠᱟ᱾ ᱱᱤᱛ ᱢᱟ 90 ᱴᱟᱠᱟ ᱠᱟᱛᱮ, 90 ᱠᱷᱟᱱ ᱫᱚ 9 ᱛᱤᱨᱤ 27,000 ᱴᱟᱠᱟ ᱦᱤᱡᱩᱜ ᱠᱟᱱᱟ᱾ ᱟᱪᱪᱷᱟ, $300 ᱨᱮ 27,000 ᱴᱟᱠᱟ᱾ ᱚᱱᱠᱟᱜᱮ ᱟᱨ ᱵᱟᱨᱭᱟ ᱨᱮᱱᱟᱜ 300 ᱢᱮᱥᱟᱭᱮᱱ ᱠᱷᱟᱱ ᱜᱮ 30 30 60᱾ ᱩᱱ ᱡᱚᱠᱷᱟᱜ ᱫᱚ ᱠᱤᱥᱟᱹᱬ ᱜᱮᱞᱤᱧ ᱢᱚᱱᱮ᱾ ᱟᱹᱰᱤ ᱠᱤᱥᱟᱹᱬ᱾ ᱟᱨ ᱢᱤᱢᱤᱫ ᱫᱷᱟᱣ ᱫᱚ ᱵᱟᱯᱨᱮ, ᱟᱹᱰᱤ ᱫᱟᱭᱟ ᱜᱮ᱾ ᱫᱟᱭᱟ ᱜᱮ ᱢᱮᱱᱫᱚ ᱯᱩᱨᱟᱹ ᱱᱟᱰᱮ ᱰᱟᱣᱩᱱ ᱪᱟᱵᱟᱜ ᱠᱟᱱᱟ, ᱚᱠᱟ ᱪᱮᱱᱮᱞ ᱨᱮᱦᱚᱸ ᱵᱟᱝ ᱦᱤᱡᱩᱜ ᱠᱟᱱᱟ᱾ ᱱᱚᱣᱟ ᱢᱮᱱ ᱪᱮᱱᱮᱞ ᱠᱷᱚᱱ ᱡᱟᱦᱟᱸ ᱜᱮ ᱦᱤᱡᱩᱜ ᱠᱟᱱᱟ, ᱚᱱᱟ ᱫᱚ ᱚᱠᱟᱨᱮ $150, ᱚᱠᱟᱨᱮ $100, $100 ᱦᱚᱸ ᱦᱩᱭᱩᱜ ᱜᱮᱭᱟ ᱢᱤᱢᱤᱫ ᱫᱷᱟᱣ, $200, ᱚᱱᱮ᱾ ᱟᱫᱚ ᱚᱱᱮ ᱢᱤᱫ ᱫᱷᱟᱣ ᱠᱤᱥᱟᱹᱬ, ᱢᱤᱫ ᱫᱷᱟᱣ ᱨᱮᱸᱜᱮᱡ, ᱜᱮᱨᱮᱱᱴᱤ ᱵᱟᱹᱱᱩᱜᱼᱟ᱾ ᱜᱮᱨᱮᱱᱴᱤ ᱵᱟᱹᱱᱩᱜᱼᱟ᱾ ᱜᱮᱨᱮᱱᱴᱤ ᱵᱟᱹᱱᱩᱜᱼᱟ ᱤᱭᱩᱴᱩᱵᱽ ᱪᱮᱛᱟᱱ ᱨᱮ᱾ ᱟᱪᱪᱷᱟ, ᱱᱮᱠᱥᱴ ᱠᱚᱢᱮᱱᱴ ᱥᱮᱱ ᱵᱚᱱ ᱥᱮᱱᱚᱜᱼᱟ᱾ ᱟᱨ ᱢᱤᱫᱴᱟᱝ ᱵᱷᱤᱰᱤᱭᱳ ᱨᱮᱱᱟᱜ ᱠᱚᱢᱮᱱᱴ ᱱᱤᱛᱚᱜ ᱵᱚᱱ ᱯᱟᱲᱦᱟᱣᱟ, ᱟᱨ ᱚᱱᱟ ᱫᱚ ᱦᱟᱸᱜ ᱠᱚᱢᱮᱰᱤ ᱵᱷᱤᱰᱤᱭᱳ ᱠᱟᱱᱟ, ᱵᱮᱯᱟᱨᱤ ᱠᱩᱲᱤ, ᱠᱩᱲᱤ ᱵᱮᱯᱟᱨᱤ, ᱱᱚᱜᱼᱚᱭ ᱱᱚᱣᱟ ᱢᱤᱫᱴᱟᱝ ᱠᱚᱢᱮᱰᱤ ᱵᱷᱤᱰᱤᱭᱳ ᱟᱲᱟᱜ ᱦᱩᱭ ᱞᱮᱱᱟ᱾ ᱱᱚᱣᱟ ᱨᱮ ᱪᱮᱫ ᱠᱚ ᱠᱚᱢᱮᱱᱴ ᱥᱮᱴᱮᱨ ᱟᱠᱟᱱᱟ ᱠᱟᱹᱴᱤᱡ ᱵᱚᱱ ᱧᱮᱞ ᱞᱮᱜᱮ᱾ ᱥᱟᱱᱛᱟᱲ ᱵᱷᱤᱰᱤᱭᱳ, ᱵᱷᱮᱨᱤ ᱱᱟᱭᱤᱥ, ᱞᱟᱸᱫᱟ ᱠᱟᱜ ᱠᱤᱱ ᱥᱚᱠᱛᱚ᱾ ᱦᱚᱯᱚᱱ ᱵᱤᱴᱤ ᱟᱹᱰᱤ ᱢᱚᱡᱟ ᱜᱮ ᱵᱩᱡᱷᱟᱹᱣᱮᱱᱟ ᱫᱟᱫᱟ, ᱟᱹᱰᱤ ᱟᱹᱰᱤ ᱥᱟᱨᱦᱟᱣ᱾ ᱥᱟᱨᱦᱟᱣ᱾ अनिल किसकू ऑफिशियल, बहुत अच्छा लग रहा है कॉमेडी वीडियो देख के। अच्छा, अच्छा, हम कोशिश करते हैं, शुक्रिया। हम भी अच्छा बनाने के लिए। ᱪᱩᱭᱛᱩ, ᱟᱹᱰᱤ ᱟᱹᱰᱤ ᱥᱟᱨᱦᱟᱣ᱾ ᱥᱤᱵᱟ ᱢᱩᱨᱢᱩ, ᱵᱟᱦᱟᱫᱩᱨ ᱵᱷᱟᱭ, ᱯᱟᱹᱭᱠᱷᱟᱱᱟ ᱨᱮ ᱵᱟᱝ ᱤᱡ ᱠᱟᱛᱮ ᱥᱟᱦᱟᱱ ᱯᱮ ᱫᱚᱦᱚ ᱠᱟᱜᱼᱟ᱾ ᱟᱹᱰᱤ ᱵᱷᱟᱹᱜᱤ ᱠᱟᱛᱷᱟ ᱠᱤᱱ ᱞᱟᱹᱭ ᱠᱮᱜᱼᱟ᱾ ᱟᱨ ᱱᱮᱛᱟᱨ ᱫᱚ ᱡᱚᱛᱚ ᱦᱚᱲ ᱠᱚ ᱵᱟᱝᱟ, ᱚᱱᱟᱨᱮ ᱰᱟᱭᱞᱚᱜᱽ ᱢᱮᱥᱟ ᱟᱠᱟᱱᱟ ᱥᱮ, ᱚᱱᱟ ᱯᱟᱹᱭᱠᱷᱟᱱᱟ ᱨᱮ ᱥᱟᱦᱟᱱᱮ ᱫᱚᱦᱚ ᱯᱮᱨᱮᱡ ᱠᱮᱜᱼᱟᱭ᱾ ᱚᱱᱟ ᱨᱮᱦᱚᱸ ᱰᱟᱭᱞᱚᱜᱽ ᱚᱠᱟᱨᱮ ᱤᱧ ᱵᱟᱹᱦᱩ ᱫᱚ ᱤᱡᱟ? ᱚᱠᱟᱨᱮ ᱤᱧ ᱵᱟᱹᱦᱩ ᱫᱚ ᱤᱡᱟ? ᱢᱟᱱᱮ ᱡᱤᱱᱤᱥ ᱦᱩᱭᱩᱜ ᱠᱟᱱᱟ, ᱟᱹᱛᱩ ᱫᱤᱥᱚᱢ ᱨᱮ ᱱᱚᱝᱠᱟᱱ ᱚᱲᱟᱜ ᱦᱚᱸ ᱢᱮᱱᱟᱜ ᱜᱮᱭᱟ, ᱡᱮ ᱟᱹᱰᱤ ᱜᱟᱱ ᱢᱮᱱᱟᱜᱼᱟ, ᱯᱟᱹᱭᱠᱷᱟᱱᱟ ᱨᱮ ᱥᱟᱦᱟᱱ ᱠᱚ ᱫᱚᱦᱚ ᱠᱟᱜᱼᱟ᱾ ᱠᱟᱨᱚᱱ ᱫᱚ ᱦᱩᱭᱩᱜ ᱠᱟᱱᱟ, ᱱᱚᱝᱠᱟᱱ ᱡᱟᱭᱜᱟ ᱨᱮ ᱥᱚᱨᱠᱟᱨ ᱯᱟᱹᱭᱠᱷᱟᱱᱟ ᱠᱚ ᱵᱮᱱᱟᱣ ᱦᱚᱴᱚ ᱠᱮᱜᱼᱟ, ᱠᱚᱱᱴᱨᱟᱠᱴᱚᱨ ᱡᱚᱠᱷᱚᱱ ᱦᱮᱡ ᱮᱱᱟ, ᱯᱟᱹᱭᱠᱷᱟᱱᱟ ᱵᱮᱱᱟᱜᱼᱟ, ᱡᱟᱦᱟᱸ ᱠᱚᱨᱮ ᱜᱮ, ᱦᱟᱸᱰᱮ ᱱᱟᱰᱮ᱾ ᱛᱟᱯᱚᱨᱮ ᱡᱟᱦᱟᱸ ᱠᱷᱟᱱᱟ ᱠᱚ ᱛᱟᱲᱟᱣ ᱠᱮᱜᱼᱟ, ᱚᱱᱟ ᱦᱚᱸ ᱟᱹᱰᱤ ᱜᱟᱹᱦᱤᱨ ᱫᱚ ᱵᱟᱝᱟ᱾ ᱚᱱᱟ ᱠᱷᱟᱹᱛᱤᱨ ᱚᱱᱠᱟᱱ ᱡᱟᱭᱜᱟ ᱠᱚᱨᱮ ᱠᱚ ᱤᱭᱟᱹ ᱠᱮᱜᱼᱟ, ᱚᱱᱟ ᱠᱚᱨᱮ, ᱢᱟᱱᱮ, ᱚᱱᱟ ᱫᱚ ᱵᱟᱛᱷᱨᱩᱢ ᱫᱚ ᱵᱟᱢ ᱢᱮᱛᱟᱜᱼᱟ, ᱠᱤ ᱞᱟᱴᱨᱤᱱ ᱫᱚ ᱵᱟᱢ ᱢᱮᱛᱟᱜᱼᱟ᱾ ᱞᱟᱴᱨᱤᱱ ᱡᱟᱦᱟᱸ ᱞᱮᱠᱟ ᱵᱮᱱᱟᱜ ᱠᱟᱛᱷᱟ, ᱚᱱᱠᱟ ᱫᱚ ᱵᱟᱠᱚ ᱵᱮᱱᱟᱣ ᱞᱮᱜᱼᱟ᱾ ᱥᱚᱨᱠᱟᱨ ᱯᱩᱭᱥᱟᱹ ᱛᱮᱠᱚ ᱵᱮᱱᱟᱣ ᱥᱚᱨᱠᱟᱨ ᱞᱟᱹᱭ ᱜᱮᱥᱮ ᱞᱟᱹᱭ ᱠᱮᱜᱼᱟᱭ, ᱚᱲᱟᱜ ᱚᱲᱟᱜ ᱞᱟᱴᱨᱤᱱ ᱤᱧ ᱮᱢᱮᱜᱼᱟ, ᱱᱚᱣᱟ ᱤᱭᱩᱡᱽ ᱯᱮ᱾ ᱚᱱᱟ ᱤᱭᱩᱡᱽ ᱞᱮᱠᱟᱱ ᱞᱟᱴᱨᱤᱱ ᱫᱚ ᱵᱟᱭ ᱮᱢ ᱞᱮᱜᱼᱟ᱾ ᱡᱟᱦᱟᱸ ᱢᱮᱛᱟᱜ ᱦᱩᱰᱤᱧ ᱦᱩᱰᱤᱧ ᱚᱸᱰᱮ ᱨᱮᱰᱮᱫ ᱠᱟᱛᱮ ᱮᱢ ᱫᱩᱲᱩᱵ ᱠᱚᱜᱼᱟ, ᱚᱱᱟᱨᱮ ᱢᱤᱫᱴᱟᱝ ᱵᱟᱝ ᱤᱭᱩᱡᱽ ᱥᱟᱱᱟ᱾ ᱵᱟᱹᱞᱴᱤ ᱦᱚᱸ ᱵᱟᱝ ᱥᱟᱵ᱾ ᱵᱟᱝ ᱥᱟᱵ ᱟᱢ᱾ ᱢᱟᱨᱟᱝ ᱧᱚᱜᱟᱜ ᱵᱟᱹᱞᱴᱤ ᱮᱢ ᱫᱚᱦᱚᱭᱟ, ᱴᱤᱯᱤᱱ ᱛᱟᱱᱟᱜ ᱮᱢ ᱫᱚᱦᱚᱭ ᱠᱷᱟᱱ ᱥᱟᱦᱚᱵᱼᱟ᱾ ᱚᱱᱮ ᱚᱱᱠᱟ ᱠᱷᱟᱹᱛᱤᱨ ᱚᱱᱟ ᱠᱚᱫᱚ ᱟᱫᱚ ᱥᱟᱦᱟᱱ ᱠᱚᱜᱮ ᱠᱚ ᱥᱟᱸᱵᱟᱣ ᱠᱮᱫᱟ᱾ ᱟᱫᱚ ᱠᱚ ᱞᱟᱹᱭᱮᱜᱼᱟ ᱪᱮᱫ, ᱫᱟᱜ ᱫᱤᱱ ᱨᱮᱦᱚᱸ ᱵᱟᱝ ᱚᱫᱟᱜ ᱛᱟᱞᱮᱭᱟ ᱥᱟᱦᱟᱱ᱾ ᱟᱫᱚ ᱟᱹᱞᱤᱧ ᱫᱚ ᱟᱞᱮ ᱚᱲᱟᱜ ᱨᱮᱫᱚ ᱱᱚᱣᱟ ᱫᱚ ᱦᱟᱸᱜ ᱦᱟᱸᱰᱮᱱᱟᱜ ᱠᱟᱱᱟ, ᱢᱟᱱᱮ ᱱᱟᱹᱠᱩ ᱟᱭᱳ ᱵᱟᱵᱟ ᱚᱲᱟᱜ ᱨᱮᱱᱟᱜ, ᱦᱟᱱᱟᱨᱤᱧ ᱵᱩᱰᱤ ᱛᱟᱠᱚ ᱚᱲᱟᱜ ᱠᱟᱱᱟ᱾ ᱟᱨ ᱟᱹᱞᱤᱧ ᱚᱲᱟᱜ ᱨᱮ ᱚᱠᱟ, ᱟᱞᱮ ᱚᱲᱟᱜ ᱨᱮ ᱚᱸᱰᱮ ᱫᱚ ᱚᱱᱟ ᱠᱚᱞᱤᱧ ᱨᱟᱹᱯᱩᱫ ᱠᱮᱜᱼᱟ᱾ ᱨᱟᱹᱯᱩᱫ ᱠᱟᱛᱮ ᱚᱱᱟ ᱥᱟᱢᱟᱱ, ᱚᱱᱟ ᱡᱟᱦᱟᱸ ᱯᱟᱭᱠᱷᱟᱱᱟ ᱵᱟᱛᱷᱨᱩᱢ ᱨᱮᱱᱟᱜ ᱡᱟᱦᱟᱸ ᱥᱟᱢᱟᱱ ᱛᱟᱦᱮᱸ ᱠᱟᱱᱟ, ᱚᱱᱟ ᱫᱚ ᱦᱟᱸᱰᱮ ᱞᱤᱧ ᱴᱨᱟᱱᱥᱯᱷᱟᱨ ᱠᱮᱜᱼᱟ, ᱩᱪᱟᱹᱲ ᱠᱮᱜᱼᱟ ᱞᱤᱧ, ᱢᱟᱨᱟᱝ ᱧᱚᱜ ᱠᱮᱜᱼᱟ ᱞᱤᱧ᱾ ᱱᱚᱜᱼᱚᱭ ᱱᱚᱝᱠᱟ ᱠᱟᱛᱷᱟ᱾ ᱥᱤᱵ ᱥᱚᱝᱠᱚᱨ ᱢᱩᱨᱢᱩ, ᱟᱹᱰᱤ ᱵᱷᱟᱹᱜᱤ ᱜᱮ ᱦᱩᱭᱩᱜ ᱠᱟᱱᱟ, ᱟᱹᱰᱤ ᱟᱹᱰᱤ ᱥᱟᱨᱦᱟᱣ᱾ ᱮᱢ ᱢᱩᱨᱢᱩ, ᱟᱹᱰᱤ ᱢᱚᱡᱟ ᱜᱮ ᱵᱩᱡᱷᱟᱹᱣ ᱮᱱᱟ ᱠᱚᱢᱮᱰᱤ, ᱟᱹᱰᱤ ᱟᱹᱰᱤ ᱥᱟᱨᱦᱟᱣ᱾ ᱢᱤᱨᱜᱤ ᱠᱚᱲᱟ ᱚᱯᱷᱤᱥᱤᱭᱟᱞ, ᱟᱹᱰᱤ ᱱᱟᱯᱟᱭ ᱜᱮ ᱵᱟᱫᱽᱞᱟ ᱵᱷᱤᱰᱤᱭᱳ ᱵᱩᱡᱷᱟᱹᱣ ᱮᱱᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱪᱳᱭᱛᱚᱱ, ᱟᱹᱰᱤ ᱟᱹᱰᱤ ᱥᱟᱨᱦᱟᱣ, ᱟᱹᱰᱤ ᱠᱚᱲᱟ ᱠᱟᱫᱟ ᱠᱚᱢᱮᱰᱤ ᱵᱟᱫᱩ ᱫᱟ, ᱥᱟᱠᱞᱟ ᱢᱩᱨᱢᱩ ᱛᱟᱹᱠᱤᱱ ᱠᱤᱱ ᱞᱟᱹᱭ ᱠᱮᱫ᱾ ᱟᱹᱰᱤ ᱟᱹᱰᱤ ᱥᱟᱨᱦᱟᱣ᱾ ᱥᱤᱵᱞᱟᱞ ᱦᱮᱢᱵᱨᱚᱢ, ᱡᱷᱟᱲᱠᱷᱚᱸᱰ ᱟᱹᱛᱩ, ᱡᱟᱢᱛᱟᱨᱟ ᱡᱷᱟᱲᱠᱷᱚᱸᱰ ᱟᱹᱛᱩ, ᱵᱚᱨᱥᱟ ᱠᱩᱸᱰᱮ ᱵᱟᱫᱩ ᱫᱟ, ᱟᱹᱰᱤ ᱢᱚᱡᱟ ᱜᱮ ᱦᱩᱭ ᱟᱠᱟᱱᱟ ᱟᱭᱢᱟ ᱵᱷᱤᱰᱤᱭᱳ᱾ ᱟᱹᱰᱤ ᱟᱹᱰᱤ ᱥᱟᱨᱦᱟᱣ᱾ ᱥᱩᱨᱟᱹᱭ ᱥᱚᱨᱮᱱ, ᱟᱹᱰᱤ ᱟᱹᱰᱤ ᱥᱟᱨᱦᱟᱣ᱾ ᱞᱚᱠᱢᱚᱬ ᱦᱮᱢᱵᱨᱚᱢ, ᱟᱹᱰᱤ ᱟᱹᱰᱤ ᱥᱟᱨᱦᱟᱣ᱾ ᱢᱩᱪᱤᱨᱟᱢ ᱦᱟᱸᱥᱫᱟ, ᱟᱹᱰᱤ ᱟᱹᱰᱤ ᱥᱟᱨᱦᱟᱣ᱾ ᱟᱢᱨᱟ ᱪᱟᱞ ᱩᱞᱤ ᱫᱟᱜ ᱜᱟᱥᱟᱜ ᱡᱚᱨᱚᱭᱮᱱᱟ᱾ ᱟᱢᱲᱟ ᱡᱟᱞ ᱛᱮ ᱩᱞᱤ ᱫᱟᱜ ᱜᱟᱥᱟᱜ ᱡᱚᱨᱚᱭᱮᱱᱟ᱾ ᱫᱤᱞᱤᱯ ᱢᱩᱨᱢᱩ ᱛᱟᱹᱠᱤᱱ ᱠᱤᱱ ᱞᱟᱹᱭ ᱠᱮᱜᱼᱟ᱾ ᱟᱢᱲᱟ ᱧᱮᱞᱛᱮ ᱩᱞᱤ ᱫᱟᱜ ᱡᱚᱨᱚᱭᱮᱱ ᱛᱟᱹᱠᱤᱱᱟ ᱪᱮᱫ ᱪᱚᱝ᱾ ᱟᱫᱚ ᱡᱚᱡᱚ ᱡᱤᱱᱤᱥ ᱢᱟ ᱡᱚᱡᱚ ᱡᱤᱱᱤᱥ ᱫᱚ ᱡᱚᱡᱚᱢ ᱥᱟᱱᱟ ᱜᱮᱭᱟ ᱵᱚᱭᱦᱟ᱾ ᱱᱤᱦᱟᱹᱛᱤ᱾ ᱱᱚᱣᱟ ᱫᱚ ᱤᱧ ᱦᱚᱸ ᱡᱚᱨᱚᱜ ᱛᱤᱧᱟ, ᱟᱢ ᱦᱚᱸ ᱡᱚᱨᱚᱜ ᱛᱟᱢᱟ᱾ ᱪᱷᱚᱴᱨᱟᱭ ᱴᱩᱰᱩ, ᱯᱚᱯᱤᱭᱟ ᱫᱚ ᱵᱟᱝᱟ, ᱯᱤᱯᱟᱹ᱾ ᱯᱚᱯᱤᱭᱟ ᱫᱚ ᱵᱟᱝᱟ, ᱯᱤᱯᱟᱹ᱾ ᱯᱤᱯᱟᱹ ᱫᱚ ᱟᱯᱮ ᱥᱮᱫ ᱨᱮᱠᱚ ᱞᱟᱹᱭᱟ, ᱟᱞᱮ ᱥᱮᱫ ᱨᱮ ᱯᱤᱯᱟᱹᱢ ᱢᱮᱛᱟ ᱠᱚᱣᱟ, ᱯᱤᱯᱟᱹ ᱫᱮᱥᱮ ᱠᱚᱭᱚᱜ ᱠᱟᱜᱼᱟ ᱠᱚ, ᱯᱤᱯᱟᱹ ᱪᱮᱫ? ᱚᱱᱮ ᱚᱱᱠᱟ ᱡᱮ ᱡᱟᱦᱟᱸ ᱡᱟᱭᱜᱟ ᱨᱮ ᱚᱠᱟ ᱞᱮᱠᱟ ᱵᱚᱱ ᱞᱟᱹᱭᱮᱜᱼᱟ᱾ ᱟᱞᱮ ᱥᱮᱫ ᱫᱚ ᱩᱢᱨᱤᱛ ᱢᱮᱛᱟ ᱠᱚᱢ ᱵᱩᱡᱷᱟᱹᱣ ᱫᱟᱲᱮᱭᱟᱜᱼᱟ ᱠᱚ, ᱩᱢᱨᱤᱛ ᱵᱟᱠᱷᱟᱡ ᱯᱚᱯᱤᱭᱟ, ᱯᱚᱯᱤᱭᱟ ᱦᱚᱸᱠᱚ ᱵᱩᱡᱷᱟᱹᱣᱟ, ᱩᱢᱨᱤᱛ ᱵᱟᱠᱷᱟᱡ ᱫᱚ ᱵᱷᱚᱸᱰᱟ, ᱵᱷᱚᱸᱰᱟ ᱢᱮᱱᱟᱜᱼᱟ, ᱩᱢᱨᱤᱛ ᱵᱷᱚᱸᱰᱟ, ᱚᱱᱮ ᱚᱱᱠᱟ ᱞᱮ ᱞᱟᱹᱭᱟ᱾ ᱚᱱᱟ ᱦᱚᱸ ᱯᱤᱯᱟᱹ ᱫᱚ ᱟᱞᱮ ᱥᱮᱫ ᱫᱚ ᱴᱳᱴᱟᱞ ᱵᱟᱠᱚ ᱞᱟᱹᱭᱟ, ᱯᱤᱯᱟᱹ ᱵᱟᱠᱚ ᱵᱩᱡᱷᱟᱹᱣ ᱫᱟᱲᱮᱭᱟᱜᱼᱟ᱾ ᱡᱮ ᱡᱟᱦᱟᱨ ᱚᱠᱟ ᱥᱮᱫ ᱨᱮ ᱚᱠᱟ ᱞᱮᱠᱟ, ᱟᱹᱲᱤᱥ ᱨᱮᱱᱟᱜ ᱫᱚ ᱵᱟᱹᱱᱩᱜᱼᱟ᱾ ᱛᱩᱞᱥᱤ ᱱᱟᱭᱮᱠ, ᱞᱟᱴᱨᱤᱱ ᱨᱮ ᱠᱟᱴᱷᱚ ᱨᱚଖିଛ ᱠᱳଉଠି ᱞᱟᱴᱨᱤᱱ କରୁଛନ୍ତି? ᱤᱱᱟᱹ ᱠᱟᱛᱷᱟ ᱜᱮ᱾ ᱯᱚᱰᱤᱭᱟ, ଗାଁ ଗହଳିରେ ପଡ଼ିଆରେ ଲାଟ୍ରିନ୍ କରାହୁଏ। ଏଇ ପାଇଖାନା ଜରୁରୀ ନାହିଁ। ହଁ, ସରକାର ଆଉ ସରକାର ପାଇଖାନା ନା ମନ ଇଚ୍ଛା କରିଦେଲା। ଏତିକି ଟିକେ ବାଲ୍ଟି ବି ରହିବନି ଭିତରେ। ଆଉ ମାନେ କିସ, ସେତେବେଳେ ତ ପାଣି ସର୍ଟ ଥିଲା। ପାଣି ସର୍ଟ ଥିଲା, ପାଣି କୋଉଠୁ ଆଣିବ, ତାପରେ ଏଠି ଢାଳିବ, ବଡ଼ ବହୁତ ସମସ୍ୟା, ଗାଁର ସମସ୍ୟା କହିଲେ ନ ସରେ। ବାସ୍, ତାପରେ ଖାଲି ସିନା କହିଦଉଛନ୍ତି ଗାଁ ଉନ୍ନତି ହେଇଗଲା, ଗାଁରେ କିଛି ଉନ୍ନତି ନାହିଁ। ଯୋଉ ଗାଁକୁ ସେଇ 50 ବର୍ଷ ତଳେ ଯୋଉ ଗାଁ, ଏବେ ବି ସେଇ ଗାଁ। ᱟᱪᱪᱷᱟ, ᱟᱹᱰᱤ ᱟᱹᱰᱤ ᱥᱟᱨᱦᱟᱣ᱾ ᱛᱚ ᱢᱚᱴᱟᱢᱩᱴᱤ ᱟᱭᱢᱟ ᱜᱟᱱ ᱠᱚᱢᱮᱱᱴ ᱯᱟᱲᱦᱟᱣ ᱦᱩᱭᱱᱟ, ᱟᱹᱰᱤ ᱠᱩᱥᱤ ᱵᱩᱡᱷᱟᱹᱣ ᱮᱱᱟ᱾ ᱱᱚᱝᱠᱟ ᱜᱮ ᱠᱚᱢᱮᱱᱴ ᱛᱟᱵᱚᱱ ᱯᱮ᱾ ᱦᱳᱭ᱾ ᱟᱨ ᱛᱮᱦᱮᱧᱟᱜ ᱥᱚᱱᱰᱮ ᱛᱮᱞᱟ ᱱᱤᱝᱠᱟᱹ ᱫᱷᱟᱨᱟ ᱜᱮ, ᱟᱹᱞᱤᱧ ᱛᱮᱞᱟ ᱮᱢ ᱨᱮᱜᱮ ᱦᱟᱸᱜ ᱞᱤᱧ ᱛᱟᱦᱮᱱᱟ, ᱟᱯᱮᱭᱟᱜ ᱠᱚᱢᱮᱱᱴ ᱥᱮᱴᱮᱨᱚᱜ ᱠᱷᱟᱱ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱟᱞᱮ ᱯᱩᱱ ᱦᱚᱲ ᱯᱟᱦᱴᱟ ᱠᱷᱚᱱ, ᱵᱟᱹᱵᱩ ᱫᱚ ᱦᱟᱸᱜ ᱱᱤᱛ ᱫᱚ ᱡᱟᱹᱯᱤᱫ ᱦᱟᱛᱟᱲ ᱠᱟᱜᱼᱟᱭ᱾ ᱯᱩᱱ ᱦᱚᱲ ᱯᱟᱦᱴᱟ ᱠᱷᱚᱱ ᱢᱤᱫ ᱦᱚᱲ ᱫᱚ ᱦᱟᱸᱜ ᱮ ᱡᱚᱦᱟᱨ ᱦᱩᱭ ᱠᱮᱫ ᱛᱟᱞᱮᱭᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾